ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱟᱨᱦᱚᱸ ᱵᱟᱹᱲᱛᱤ ᱟᱠᱟᱱᱟ᱾ ᱢᱩᱢᱵᱟᱭ ᱨᱮ ᱯᱮᱴᱨᱳᱞ 102 ᱴᱟᱠᱟ 58 ᱯᱩᱭᱥᱟᱹ ᱟᱨ ᱰᱤᱡᱮᱞ 94 ᱴᱟᱠᱟ 40 ᱯᱩᱭᱥᱟᱹ᱾ ᱪᱟᱭᱱᱟ ᱨᱮ ᱜᱮᱥ ᱵᱞᱟᱥᱴ ᱛᱮ 12 ᱦᱚᱲ ᱜᱚᱡ ᱜᱩᱨ ᱟᱠᱟᱱᱟ ᱠᱚ ᱟᱨ 100 ᱠᱷᱚᱱ ᱰᱷᱮᱨ ᱦᱚᱲ ᱠᱚ ᱜᱷᱟᱹᱞ ᱟᱠᱟᱱᱟ᱾ ᱨᱟᱸᱪᱤ ᱯᱩᱞᱤᱥᱟᱜ ᱵᱤᱭᱟᱨ ᱧᱩ ᱵᱷᱤᱰᱤᱭᱳ ᱵᱷᱟᱭᱨᱟᱞ ᱮᱱ ᱛᱟᱭᱚᱢ ᱨᱟᱸᱪᱤ ᱮᱥᱯᱤ ᱮᱥ ᱠᱮ ᱡᱷᱟ ᱛᱩᱱᱠᱷᱤ ᱞᱟᱹᱜᱤᱫ ᱟᱸᱫᱮ ᱮᱢ ᱟᱠᱟᱫᱼᱟᱭ᱾ ᱛᱮᱦᱮᱧ ᱫᱤᱞᱞᱤ ᱨᱮ ᱟᱱᱞᱚᱠ ᱨᱮᱱᱟᱜ ᱯᱩᱭᱞᱩ ᱫᱤᱱ ᱠᱚᱨᱳᱱᱟ ᱟᱹᱱᱟᱹᱨᱤ ᱢᱟᱱᱟᱣ ᱵᱟᱛᱟᱣ ᱠᱟᱛᱮ ᱥᱮᱛᱟᱜ 10 ᱴᱟᱲᱟᱝ ᱠᱷᱚᱱ ᱧᱤᱫᱟᱹ 8 ᱴᱟᱲᱟᱝ ᱫᱷᱟᱹᱵᱤᱡ ᱫᱚᱠᱟᱱ ᱠᱚ ᱡᱷᱤᱡ ᱛᱟᱦᱮᱱᱟ᱾ ᱮᱱᱯᱤᱥᱤ ᱟᱹᱜᱩᱣᱟᱹᱱ ᱥᱚᱨᱚᱫ ᱯᱟᱣᱟᱨ ᱟᱨ ᱯᱨᱚᱥᱟᱱᱛ ᱠᱤᱥᱳᱨ ᱫᱤᱞᱞᱤ ᱨᱮ ᱧᱟᱯᱟᱢ ᱮᱱ ᱛᱟᱭᱚᱢ ᱨᱟᱡᱽᱟᱹᱨᱤ ᱜᱚᱰᱟ ᱨᱮ ᱜᱩᱨᱞᱟᱹᱜ ᱠᱟᱱᱟ ᱱᱟᱱᱟ ᱦᱩᱱᱟᱹᱨ ᱪᱟᱨᱪᱟ᱾ ᱫᱤᱞᱞᱤ ᱛᱟᱭᱚᱢ ᱟᱱᱞᱚᱠ ᱰᱟᱦᱟᱨ ᱨᱮ ᱵᱮᱝᱜᱚᱞ ᱢᱮᱭᱟᱝ ᱠᱷᱚᱱ ᱡᱷᱤᱡᱚᱜᱼᱟ ᱠᱟᱨᱦᱟᱲ ᱯᱟᱴᱮᱫ᱾ 5 ᱦᱤᱸᱥ ᱠᱟᱹᱢᱤᱭᱟᱹᱨ ᱤᱫᱤ ᱠᱟᱛᱮ ᱤᱱᱰᱟᱥᱴᱨᱤ ᱠᱚᱦᱚᱸ ᱡᱷᱤᱡᱚᱜᱼᱟ᱾ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱵᱟᱹᱲᱛᱤ ᱵᱤᱨᱩᱫᱷ ᱛᱮ ᱠᱚᱝᱜᱨᱮᱥ ᱟᱹᱜᱩᱣᱟᱹᱱ ᱨᱟᱦᱩᱞ ᱜᱟᱱᱫᱷᱤ ᱵᱟᱲᱛᱮ ᱮᱢ ᱞᱮᱫ ᱛᱟᱦᱮᱱᱮ᱾ ᱱᱚᱣᱟ ᱤᱫᱤ ᱠᱟᱛᱮ ᱤᱭᱩᱱᱤᱭᱚᱱ ᱯᱮᱴᱨᱳᱞ ᱢᱤᱱᱤᱥᱴᱟᱨ ᱫᱩᱢᱠᱟᱹ ᱦᱚᱱᱚᱛ ᱨᱮᱱ ᱥᱟᱱᱟᱢ ᱦᱚᱲ ᱠᱚ ᱴᱤᱠᱟᱹ ᱦᱟᱛᱟᱣ ᱞᱟᱹᱜᱤᱫ ᱟᱨᱫᱟᱥ ᱟᱠᱟᱫ ᱠᱚᱣᱟᱭ ᱫᱩᱢᱠᱟᱹ ᱨᱤᱱᱤᱡ ᱮᱢᱮᱞᱮ ᱵᱚᱥᱚᱱᱛ ᱥᱚᱨᱮᱱ᱾ ᱦᱚᱲ ᱠᱚ ᱫᱚᱦᱟ ᱵᱚᱦᱟᱜ ᱠᱟᱱ ᱛᱟᱦᱮᱱ ᱠᱚ᱾ ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱥᱟᱢᱮᱞᱟᱭ ᱠᱷᱚᱵᱚᱨ ᱮᱛᱚᱦᱚᱵ ᱨᱮ ᱫᱤᱞᱞᱤ ᱯᱚᱱᱚᱛ ᱨᱮᱱᱟᱜ ᱥᱚᱨᱳᱡᱤᱱᱤ ᱢᱟᱨᱠᱮᱴ ᱟᱨ ᱜᱟᱯᱷᱟᱨ ᱢᱟᱨᱠᱮᱴ ᱠᱚᱨᱮ ᱢᱟᱲᱟᱝ ᱞᱮᱠᱟᱜᱮ ᱦᱚᱲ ᱠᱚᱣᱟᱜ ᱡᱚᱢᱮᱞᱟᱭ ᱧᱮᱞᱚᱜ ᱠᱟᱱᱟ᱾ ᱫᱤᱞᱞᱤ ᱨᱮ ᱠᱚᱨᱳᱱᱟ ᱨᱮᱱᱟᱜ ᱯᱚᱡᱤᱴᱤᱵᱷᱤᱴᱤ ᱨᱮᱴ 5 ᱦᱤᱸᱥ ᱠᱷᱚᱱ ᱠᱚᱢ ᱟᱠᱟᱱᱟ᱾ ᱚᱱᱟ ᱠᱷᱟᱹᱛᱤᱨ ᱛᱮ ᱠᱟᱨᱦᱟᱲ ᱯᱟᱴᱮᱫ ᱡᱟᱸᱜᱮ ᱡᱟᱱᱛᱟᱱ ᱡᱷᱤᱡ ᱨᱮᱱᱟᱜ ᱟᱸᱫᱮ ᱮᱢ ᱟᱠᱟᱫᱼᱟᱭ ᱫᱤᱞᱞᱤ ᱥᱚᱨᱠᱟᱨ᱾ ᱡᱚᱲ ᱵᱤᱡᱚᱲ ᱟᱹᱨᱤᱛᱮ ᱡᱷᱤᱡ ᱛᱟᱦᱮᱱᱟ ᱫᱚᱠᱟᱱ ᱠᱚ ᱟᱨ ᱢᱟᱨᱟᱝ ᱢᱚᱞ ᱠᱚᱦᱚᱸ᱾ ᱡᱟᱹᱨᱩᱲᱟᱱ ᱥᱟᱢᱚᱜᱨᱤ ᱟᱨ ᱨᱟᱱ ᱢᱩᱨᱜᱟᱹᱱ ᱫᱚᱠᱟᱱ ᱠᱚ ᱡᱷᱤᱡ ᱛᱟᱦᱮᱱᱟ᱾ ᱫᱚᱠᱟᱱ ᱵᱟᱡᱟᱨ ᱠᱚᱨᱮ ᱠᱤᱨᱤᱧ ᱟᱹᱠᱷᱨᱤᱧ ᱡᱚᱠᱷᱟᱱ ᱢᱟᱥᱠ ᱦᱚᱨᱚᱜ ᱟᱨ ᱥᱟᱶᱛᱟᱨᱤ ᱯᱷᱟᱨᱟᱠ ᱞᱮᱠᱟᱱ ᱠᱚᱨᱳᱱᱟ ᱟᱹᱱᱟᱹᱨᱤ ᱢᱟᱱᱟᱣ ᱵᱟᱛᱟᱣ ᱮᱠᱟᱞ ᱜᱮ ᱡᱟᱹᱨᱩᱲᱟᱱᱟ ᱢᱮᱱᱛᱮ ᱦᱚᱸ ᱩᱪᱷᱟᱹᱱ ᱟᱠᱟᱱᱟ᱾ ᱨᱟᱱ ᱢᱩᱨᱜᱟᱹᱱ ᱫᱚᱠᱟᱱ ᱵᱷᱮᱜᱮᱫ ᱵᱟᱡᱟᱨ ᱨᱮᱱᱟᱜ ᱮᱴᱟᱜ ᱫᱚᱠᱟᱱ ᱠᱚ ᱥᱮᱛᱟᱜ 10 ᱴᱟᱲᱟᱝ ᱠᱷᱚᱱ ᱥᱤᱸᱜᱟᱹᱲ 8 ᱴᱟᱲᱟᱝ ᱫᱷᱟᱹᱵᱤᱡ ᱡᱷᱤᱡ ᱛᱟᱦᱮᱱᱟ᱾ इससे बहुत व्यापारियों के मन में बहुत खुशी है और ऐसा ही होना चाहिए। और ये बिल्कुल सही निर्णय है केजरीवाल जी का। और ये पूरे बाजार खुले, जितने कोई दुकान लगाता है, कोई अपने रोजी रोटी के लिए आता है, सबको रोजी रोटी मिले और पूरी व्यवस्था से पूरी मार्केट खुले जैसे पहले खुलती थी। सर, इससे हर दुकान खुलने से कस्टमर पूरा आएगा, जैसे चारों तरफ बाजार खुल के लगता था वैसे खुले और ग्राहक बढ़ेगा और बिल्कुल दिल्ली की अर्थव्यवस्था बढ़ेगी, दिल्ली को रेवेन्यू बढ़ेगा। हफ्ता हम लोग देखेंगे मार्केट्स और रेस्टोरेंट्स का। एक हफ्ते में अगर केसेस बढ़ते नहीं हैं तो इसको चालू रखेंगे, लेकिन अगर हमें लगता है कि दिल्ली में कोरोना के केसेस बढ़ने लग गए फिर से, तो हमें इस पे फिर से रिस्ट्रिक्शन और सख्त करनी पड़ेगी। NPC party ᱨᱤᱱᱤᱡ ᱢᱩᱠᱷᱤᱭᱟᱹ ᱥᱚᱨᱚᱫ ᱯᱟᱣᱟᱨ ᱟᱨ ᱯᱚᱞᱤᱴᱤᱠᱟᱞ ᱥᱴᱨᱮᱴᱮᱡᱤᱥᱴ ᱯᱨᱚᱥᱟᱱᱛ ᱠᱤᱥᱳᱨ ᱦᱚᱞᱟ ᱫᱤᱞᱞᱤ ᱨᱮᱠᱤᱱ ᱧᱟᱯᱟᱢ ᱞᱮᱱ ᱛᱟᱦᱮᱸᱫ᱾ ᱨᱮᱛᱮᱫ ᱠᱷᱚᱱ ᱵᱟᱲᱟᱭᱚᱜ ᱠᱟᱱᱟ, ᱯᱚᱱᱚᱛ ᱠᱚᱨᱮ BJP ᱵᱤᱨᱳᱫᱷᱤ ᱟᱹᱜᱩᱣᱟᱹᱱ ᱠᱚ ᱟᱨ ᱢᱚᱱᱛᱨᱤ ᱠᱚ ᱢᱤᱫ ᱴᱷᱮᱱ ᱡᱟᱣᱨᱟ ᱞᱟᱹᱜᱤᱫ ᱜᱟᱯᱟᱞᱢᱟᱨᱟᱣ ᱦᱩᱭ ᱞᱮᱱ ᱛᱟᱦᱮᱸᱫ᱾ ᱥᱟᱶᱛᱮ 2024 ᱥᱟᱹᱦᱤᱛ ᱨᱮᱱᱟᱜ ᱞᱳᱠᱥᱚᱵᱷᱟ ᱵᱟᱪᱷᱱᱟᱣ ᱞᱟᱹᱜᱤᱫ ᱫᱟᱲᱮ ᱠᱚ ᱡᱚᱴᱟᱣᱮᱫᱼᱟ ᱵᱤᱨᱳᱫᱷᱤ ᱫᱚᱞ ᱠᱚ᱾ ᱞᱳᱠᱥᱚᱵᱷᱟ ᱵᱟᱪᱷᱱᱟᱣ ᱨᱮ NPC ᱰᱷᱮᱨ ᱥᱤᱴ ᱟᱢᱮᱴ ᱨᱮᱱᱟᱜ ᱠᱩᱠᱢᱩ ᱜᱮᱞᱮ ᱵᱤᱞᱤ ᱦᱚᱪᱚᱭ ᱞᱟᱹᱜᱤᱫ ᱯᱨᱚᱥᱟᱱᱛ ᱠᱤᱥᱳᱨ ᱥᱟᱞᱟᱜ ᱧᱟᱯᱟᱢ ᱞᱮᱱᱟᱭ ᱢᱮᱱᱛᱮ ᱟᱹᱣᱟᱹᱭ ᱦᱚᱸ ᱨᱟᱠᱟᱵ ᱟᱠᱟᱱᱟ᱾ ᱨᱟᱥᱴᱨᱚᱵᱟᱫᱤ ᱠᱚᱝᱜᱨᱮᱥ ᱯᱟᱨᱴᱤ ᱨᱮᱱ ᱢᱩᱠᱷᱤᱭᱟᱹ ᱥᱚᱨᱚᱫ ᱯᱟᱣᱟᱨ ᱟᱨ ᱯᱨᱚᱥᱟᱱᱛ ᱠᱤᱥᱳᱨᱟᱜ ᱦᱚᱞᱟ ᱫᱤᱞᱞᱤ ᱨᱮ ᱢᱤᱫ ᱫᱩᱯᱲᱩᱵ ᱛᱟᱦᱮᱸ ᱞᱮᱱᱟ᱾ ᱱᱩᱠᱤᱱᱟᱜ ᱱᱚᱣᱟ ᱫᱩᱯᱲᱩᱵ ᱤᱫᱤ ᱠᱟᱛᱮ ᱱᱤᱛᱚᱜ ᱨᱟᱡᱽᱟᱹᱨᱤ ᱨᱮ ᱠᱟᱛᱷᱟ ᱨᱟᱯᱟᱪᱟᱜ ᱪᱟᱞᱟᱜ ᱠᱟᱱᱟ᱾ ᱥᱟᱶᱛᱮ ᱱᱚᱣᱟ ᱦᱚᱸ ᱵᱟᱰᱟᱭ ᱧᱟᱢ ᱟᱠᱟᱱᱟ, ᱱᱩᱠᱤᱱᱟᱜ ᱱᱚᱣᱟ ᱫᱩᱯᱲᱩᱵ ᱫᱚ ᱫᱤᱞᱞᱤ ᱟᱨ ᱫᱤᱥᱚᱢ ᱨᱮᱭᱟᱜ ᱥᱟᱱᱟᱢ ᱯᱚᱱᱚᱛ ᱨᱮᱱ BJP against ᱨᱮᱱ ᱡᱟᱦᱟᱸᱭ ᱡᱟᱦᱟᱸᱭ ᱱᱮᱛᱟ ᱢᱚᱱᱛᱨᱤ ᱠᱚ ᱢᱮᱱᱟᱜ ᱟᱠᱟᱫ ᱠᱚᱣᱟ, ᱩᱱᱠᱩ ᱢᱤᱫ ᱥᱟᱶ ᱡᱟᱨᱣᱟ ᱠᱚ ᱞᱟᱹᱜᱤᱫ ᱛᱮ᱾ ᱱᱩᱠᱤᱱᱟᱜ ᱱᱚᱣᱟ ᱜᱟᱯᱟᱞᱢᱟᱨᱟᱣ ᱤᱫᱤ ᱠᱟᱛᱮ ᱛᱟᱞᱢᱟ ᱢᱚᱱᱛᱨᱤ ᱨᱟᱢᱫᱟᱥ ᱟᱴᱷᱟᱣᱟᱞᱮ ᱞᱟᱹᱭ ᱠᱟᱫᱟᱭ, ᱱᱩᱠᱤᱱᱟᱜ ᱱᱚᱣᱟ ᱫᱩᱯᱲᱩᱵ ᱫᱚ ᱵᱮᱠᱟᱨ ᱜᱮᱭᱟ, ᱪᱮᱫᱟᱜ ᱥᱮ 2019 ᱥᱮᱨᱢᱟ ᱨᱮ ᱯᱨᱚᱥᱟᱱᱛ ᱠᱤᱥᱳᱨ BJP ᱥᱟᱶ ᱵᱟᱭ ᱛᱟᱦᱮᱸ ᱠᱟᱱᱟᱭ, ᱮᱱᱛᱮ ᱨᱮᱦᱚᱸ BJP 303 ᱜᱚᱴᱟᱝ ᱥᱤᱴ ᱮ ᱦᱟᱢᱮᱴ ᱠᱟᱛᱮ ᱡᱤᱛᱠᱟᱹᱨ ᱞᱮᱱᱟᱭ᱾ नरेंद्र मोदी जी प्रधानमंत्री को बनेंगे, इसीलिए मुझे लगता है कि पवार साहब के साथ प्रशांत किशोर ने 3 घंटे तक बात की है। अच्छी बात है, पवार साहब के बारे में हमको बहुत बड़ा आदर भी है और पवार साहब के नेतृत्व में अगर अपोजिशन एक साथ आती है तो अच्छी बात है, लेकिन ऐसा होगा नहीं, क्योंकि कांग्रेस पार्टी को सपोर्ट करने वाली कुछ पार्टियां हैं, पवार साहब को सपोर्ट करने वाली भी कुछ पार्टियां हो सकती है, लेकिन और अपोजिशन की यूनिटी होना बहुत बड़ा मुश्किल है, क्योंकि नेतृत्व के विषय पर वहाँ विवाद हो सकता है। ᱨᱟᱢᱫᱟᱥ ᱟᱨᱦᱚᱸᱭ ᱞᱟᱹᱭ ᱠᱟᱫᱟᱭ, ᱫᱟᱨᱟᱭ ᱠᱟᱱ 2024 ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱥᱟᱨ ᱫᱷᱟᱣ ᱡᱤᱛᱠᱟᱹᱨ ᱠᱟᱛᱮ ᱱᱚᱣᱟ ᱫᱤᱥᱚᱢ ᱨᱮᱱ ᱢᱟᱨᱟᱝ ᱢᱚᱱᱛᱨᱤ ᱜᱮ ᱛᱟᱦᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱞᱞᱤ ᱨᱮ ᱠᱟᱨᱦᱟᱲ ᱯᱟᱴᱮᱫ ᱡᱷᱤᱡ ᱦᱩᱭ ᱠᱟᱱᱟ, ᱚᱱᱟᱛᱮ ᱚᱱᱟ ᱰᱟᱦᱟᱨ ᱟᱨ ᱢᱤᱫ ᱫᱷᱟᱣ ᱛᱮ ᱞᱟᱦᱟ ᱥᱮᱱ ᱢᱟᱲᱟᱝ ᱠᱟᱱᱟ ᱵᱮᱝᱜᱚᱞ ᱯᱚᱱᱚᱛ ᱨᱮᱦᱚᱸ᱾ ᱱᱤᱛᱚᱜ ᱠᱤᱪᱷᱩ ᱜᱷᱟᱹᱲᱤᱡ ᱢᱟᱲᱟᱝ ᱨᱮᱜᱮ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱢᱤᱫᱴᱟᱝ ᱫᱩᱯᱲᱩᱵ ᱮ ᱦᱚᱦᱚ ᱞᱮᱫ ᱛᱟᱦᱮᱸᱱ᱾ ᱫᱩᱯᱲᱩᱵ ᱨᱮ ᱵᱮᱝᱜᱚᱞ ᱨᱤᱱᱤᱡ ᱪᱤᱯ ᱥᱮᱠᱨᱮᱴᱟᱨᱤ ᱦᱚᱸ ᱛᱟᱦᱮᱸ ᱠᱟᱱ ᱛᱟᱦᱮᱱᱮ ᱟᱨ ᱢᱮᱱ ᱞᱮᱫ ᱛᱟᱦᱮᱱᱮ, ᱡᱟᱦᱟᱸ ᱛᱤᱱᱟᱹᱜ ᱜᱮ ᱵᱟᱦᱨᱮ ᱨᱮᱱᱟᱜ ᱠᱟᱹᱢᱤ ᱦᱚᱨᱟ ᱢᱮᱱᱟᱜᱼᱟ, ᱚᱱᱟ ᱠᱚ ᱡᱷᱤᱡ ᱛᱟᱦᱮᱱᱟ᱾ ᱢᱮᱱᱠᱷᱟᱱ ᱧᱤᱫᱟᱹ ᱫᱚ 7 ᱴᱟᱲᱟᱝ ᱠᱷᱚᱱ ᱥᱮᱛᱟᱜ 5 ᱴᱟᱲᱟᱝ ᱫᱷᱟᱹᱵᱤᱡ ᱛᱮ ᱠᱟᱨᱯᱷᱤᱭᱩ ᱛᱟᱦᱮᱱᱟ᱾ ᱡᱟᱦᱟᱸ ᱛᱤᱱᱟᱹᱜ ᱡᱟᱹᱨᱩᱲᱟᱱ ᱥᱟᱢᱚᱜᱨᱤ ᱫᱚᱠᱟᱱ, ᱚᱱᱟ ᱠᱚ ᱡᱷᱤᱡ ᱛᱟᱦᱮᱱᱟ᱾ ᱡᱟᱹᱨᱩᱲᱟᱱ ᱠᱟᱹᱢᱤ ᱠᱚ ᱡᱟᱦᱟᱸᱭ ᱠᱚ ᱩᱫᱩᱜᱮᱜᱼᱟ, ᱚᱱᱟ ᱦᱚᱸ ᱡᱷᱤᱡ ᱛᱟᱦᱮᱱᱟ᱾ ᱮᱥᱮᱱᱥᱤᱭᱟᱞ ᱥᱟᱨᱵᱷᱤᱥ ᱡᱟᱦᱟᱸ ᱠᱚ ᱢᱮᱛᱟᱜ ᱠᱟᱱᱟ, ᱡᱷᱤᱡ ᱛᱟᱦᱮᱱᱟ᱾ ᱟᱨ ᱚᱱᱟ ᱤᱫᱤ ᱠᱟᱛᱮ ᱟᱨᱦᱚᱸ ᱱᱟᱣᱟ ᱟᱸᱫᱮ ᱠᱚ ᱦᱤᱡᱩᱜᱼᱟ᱾ ᱚᱱᱟ ᱢᱟᱲᱟᱝ ᱨᱮ ᱚᱯᱷᱤᱥ ᱠᱚᱨᱮ ᱟᱨ ᱠᱟᱨᱠᱷᱟᱱᱟ ᱠᱚᱨᱮ 25 ᱠᱷᱚᱱ 50 ᱦᱤᱸᱥ ᱦᱚᱲ ᱤᱫᱤ ᱠᱟᱛᱮ ᱨᱚᱜᱚᱲ ᱛᱟᱦᱮᱱᱟ ᱚᱯᱷᱤᱥ ᱟᱨ ᱠᱟᱨᱠᱷᱟᱱᱟ᱾ ᱴᱮᱞᱤᱵᱷᱤᱡᱚᱱ ᱥᱩᱴᱤᱝ, ᱥᱤᱱᱮᱢᱟ ᱥᱩᱴᱤᱝ ᱟᱨ ᱮᱴᱟᱜᱟᱜ ᱚᱱᱠᱟᱱᱟᱜ ᱥᱩᱴᱤᱝ ᱠᱟᱹᱢᱤ ᱦᱚᱨᱟ ᱞᱟᱹᱜᱤᱫ ᱦᱚᱸ ᱱᱤᱛᱚᱜ ᱟᱸᱫᱮ ᱮᱢ ᱟᱠᱟᱫᱼᱟᱭ᱾ ᱢᱤᱫ ᱦᱤᱥᱟᱹᱵ ᱛᱮ ᱞᱟᱹᱭ ᱠᱟᱜᱼᱟᱭ ᱫᱚ ᱡᱟᱦᱟᱸ ᱛᱤᱱᱟᱹᱜ ᱜᱮ ᱦᱚᱲ ᱠᱚ ᱛᱟᱦᱮᱱᱟ ᱚᱸᱰᱮ ᱢᱟᱥᱠ ᱢᱩᱠᱷᱟᱹᱨ ᱠᱚ ᱦᱚᱨᱚᱜ ᱠᱟᱜ ᱢᱟ, ᱚᱱᱟ ᱥᱟᱶ ᱥᱟᱶᱛᱮ ᱡᱷᱚᱛᱚ ᱦᱚᱲ ᱵᱷᱮᱠᱥᱤᱱᱮᱥᱚᱱ ᱠᱚ ᱧᱟᱢ ᱠᱟᱜ ᱢᱟ, ᱡᱷᱚᱛᱚ ᱦᱚᱲ ᱴᱤᱠᱟᱹ ᱠᱚ ᱦᱟᱛᱟᱣ ᱠᱟᱜ ᱢᱟ, ᱚᱱᱟ ᱡᱟᱹᱨᱩᱲᱟᱱ ᱜᱮᱭᱟ᱾ ᱢᱟᱲᱟᱝ ᱡᱩᱫᱤ ᱧᱮᱞ ᱠᱷᱟᱱ ᱫᱚ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱞᱟᱹᱭ ᱞᱮᱫ ᱛᱟᱦᱮᱱᱟ 22 ᱦᱤᱸᱥ ᱦᱚᱲ ᱯᱚᱡᱤᱴᱤᱵᱷ ᱠᱚ ᱛᱟᱦᱮᱸ ᱠᱟᱱ ᱛᱟᱦᱮᱸᱫ ᱵᱟᱪᱷᱱᱟᱣ ᱵᱮᱲᱟ ᱨᱮ, ᱤᱱᱟᱹ ᱛᱟᱭᱚᱢ ᱵᱟᱪᱷᱱᱟᱣ ᱨᱮᱱᱟᱜ ᱢᱩᱪᱟᱹᱫ ᱚᱠᱛᱚ ᱨᱮ 32 ᱦᱤᱸᱥ ᱠᱚ ᱯᱚᱡᱤᱴᱤᱵᱷ ᱠᱚ ᱛᱟᱦᱮᱸ ᱠᱟᱱᱟ, ᱢᱮᱱᱠᱷᱟᱱ ᱚᱱᱟ ᱠᱷᱚᱱ ᱱᱤᱛᱚᱜ ᱠᱚᱢ ᱠᱟᱛᱮᱱ 6 ᱦᱤᱸᱥ ᱛᱮ ᱦᱮᱡ ᱟᱠᱟᱱᱟ᱾ ᱚᱱᱟ ᱤᱫᱤ ᱠᱟᱛᱮᱱ ᱟᱡ ᱯᱟᱥᱴᱟ ᱥᱮᱱ ᱠᱷᱚᱱ ᱫᱩᱣᱟᱨᱮ ᱨᱟᱥᱚᱱ ᱠᱟᱹᱢᱤ ᱦᱚᱨᱟ ᱦᱚᱸ ᱮᱛᱚᱦᱚᱵ ᱨᱮᱱᱟᱜ ᱞᱟᱹᱭ ᱥᱚᱫᱚᱨ ᱟᱠᱟᱫᱼᱟᱭ᱾ ᱚᱱᱟ ᱥᱟᱶᱛᱮ ᱠᱨᱤᱥᱚᱠ ᱵᱚᱱᱫᱷᱩ ᱡᱟᱦᱟᱸ ᱡᱳᱡᱚᱱᱟ ᱢᱮᱱᱟᱜᱼᱟ, ᱚᱱᱟ ᱨᱮᱱᱟᱜ ᱦᱚᱸ, ᱚᱱᱟ ᱯᱚᱨᱛᱚᱱ ᱦᱚᱸ ᱞᱚᱜᱚᱱ ᱜᱮ ᱮᱛᱚᱦᱚᱵ ᱞᱟᱹᱜᱤᱫ ᱠᱟᱛᱷᱟᱭ ᱞᱟᱹᱭ ᱠᱟᱜᱼᱟ᱾ ᱟᱨ ᱮᱴᱟᱜᱟᱜ ᱡᱟᱦᱟᱸ ᱞᱟᱹᱠᱛᱤᱭᱟᱱ ᱠᱟᱹᱢᱤ ᱢᱮᱱᱟᱜᱼᱟ, ᱠᱟᱹᱢᱤ ᱦᱚᱨᱟ ᱢᱮᱱᱟᱜᱼᱟ, ᱚᱱᱟ ᱠᱚᱦᱚᱸ ᱨᱚᱜᱚᱲ ᱨᱮᱱᱟᱜ ᱠᱟᱛᱷᱟᱭ ᱞᱟᱹᱭ ᱠᱟᱜᱼᱟ᱾ ᱞᱟᱹᱭ ᱠᱟᱜᱼᱟᱭ ᱫᱚ ᱡᱟᱦᱟᱸ ᱛᱤᱱᱟᱹᱜ ᱜᱮ ᱱᱚᱣᱟ ᱠᱨᱤᱥᱚᱠ ᱵᱚᱱᱫᱷᱩ ᱞᱮᱠᱟᱱᱟᱜ ᱢᱮᱱᱟᱜᱼᱟ, ᱫᱩᱣᱟᱨ ᱨᱟᱥᱚᱱ ᱢᱮᱱᱟᱜᱼᱟ, ᱚᱱᱠᱟᱱᱟᱜ ᱠᱟᱹᱢᱤ ᱦᱚᱨᱟ ᱠᱚ ᱱᱤᱛᱚᱜ 17 ᱡᱩᱱ ᱦᱤᱞᱳᱜ ᱡᱷᱚᱛᱚ ᱨᱮᱱᱟᱜ ᱨᱤᱵᱷᱤᱭᱩ ᱦᱩᱭᱩᱜᱼᱟ ᱟᱨ 1 ᱡᱩᱱ ᱠᱷᱚᱱ ᱱᱚᱣᱟ ᱨᱮᱱᱟᱜ ᱞᱟᱹᱜᱩ ᱦᱩᱭᱩᱜᱼᱟ ᱢᱮᱱᱛᱮ ᱦᱚᱸ ᱞᱟᱹᱭ ᱠᱟᱜᱼᱟ᱾ ᱵᱷᱮᱠᱥᱤᱱᱮᱥᱚᱱ ᱠᱟᱹᱢᱤ ᱦᱚᱨᱟ ᱦᱚᱸ ᱨᱚᱜᱚᱲ ᱛᱟᱦᱮᱱᱟ ᱢᱮᱱᱛᱮ ᱦᱚᱸᱭ ᱢᱮᱱ ᱠᱟᱜᱼᱟ᱾ ᱵᱮᱝᱠ ᱠᱚ 2 ᱴᱟᱲᱟᱝ ᱫᱷᱟᱹᱵᱤᱡ ᱡᱷᱤᱡ ᱛᱟᱦᱮᱱᱟ᱾ ᱡᱟᱦᱟᱸ ᱞᱮᱠᱟ ᱱᱤᱛᱚᱜ ᱞᱚᱠᱰᱟᱣᱩᱱ ᱵᱟᱹᱭ ᱵᱟᱹᱭ ᱛᱮ ᱡᱷᱤᱡ ᱨᱮᱱᱟᱜ ᱠᱟᱹᱢᱤ ᱦᱚᱨᱟ ᱥᱟᱱᱟᱢ ᱯᱚᱱᱚᱛ ᱜᱮᱠᱚ ᱩᱫᱩᱜ ᱥᱚᱫᱚᱨᱮᱜᱼᱟ, ᱚᱱᱠᱟᱜᱮ ᱱᱤᱛᱚᱜ ᱜᱚᱱᱚᱝ ᱦᱚᱸ ᱵᱟᱹᱲᱛᱤ ᱟᱠᱟᱱᱟ ᱞᱚᱠᱰᱟᱣᱩᱱ ᱠᱷᱟᱹᱛᱤᱨ ᱛᱮ, ᱢᱤᱫ ᱦᱤᱥᱟᱹᱵ ᱛᱮ ᱠᱳᱨᱳᱱᱟ ᱵᱷᱟᱭᱨᱟᱥ ᱠᱷᱟᱹᱛᱤᱨ ᱛᱮ᱾ ᱚᱱᱟᱛᱮ ᱨᱟᱦᱩᱞ ᱜᱟᱱᱫᱷᱤ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱵᱟᱹᱲᱛᱤ ᱠᱷᱟᱹᱛᱤᱨ ᱛᱟᱞᱢᱟ ᱥᱚᱨᱠᱟᱨ ᱵᱤᱨᱩᱫᱽ ᱨᱮ ᱨᱚᱲ ᱞᱮᱫ ᱛᱟᱦᱮᱱᱮ᱾ ᱦᱩᱞᱥᱟᱹᱭ ᱦᱚᱸ ᱩᱫᱩᱜ ᱞᱮᱫ ᱛᱟᱦᱮᱱ ᱠᱚ ᱠᱤᱪᱷᱩ ᱫᱤᱱ ᱞᱟᱦᱟᱨᱮ ᱠᱚᱝᱜᱨᱮᱥ ᱨᱤᱱ ᱠᱟᱹᱢᱤᱭᱟᱹᱨ ᱠᱚ᱾ ᱚᱱᱟᱛᱮ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱨᱟᱦᱩᱞ ᱜᱟᱱᱫᱷᱤ ᱪᱮᱛᱟᱱ ᱨᱮ ᱟᱯᱷᱚᱛ ᱞᱮᱫ ᱛᱟᱦᱮᱱᱮ ᱟᱨ ᱢᱮᱱ ᱞᱮᱫ ᱛᱟᱦᱮᱱᱮ, ᱡᱟᱦᱟᱸ ᱠᱟᱛᱷᱟ ᱠᱚ ᱨᱟᱦᱩᱞ ᱜᱟᱱᱫᱷᱤ ᱢᱮᱱᱮᱜᱼᱟᱭ, ᱚᱱᱟ ᱠᱚᱫᱚ ᱢᱟᱲᱟᱝ ᱨᱮ ᱦᱩᱭ ᱟᱠᱟᱱ ᱜᱮᱭᱟ᱾ ᱫᱤᱥᱚᱢ ᱨᱮᱭᱟᱜ ᱟᱹᱰᱤᱜᱟᱱ ᱯᱚᱱᱚᱛ ᱨᱮ ᱱᱤᱛ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱡᱟᱹᱥᱛᱤ ᱟᱠᱟᱱᱟ᱾ ᱱᱚᱣᱟ ᱠᱚ ᱠᱟᱛᱷᱟ ᱤᱫᱤ ᱠᱟᱛᱮ ᱱᱤᱛ ᱨᱟᱡᱽᱟᱹᱨᱤ ᱨᱮ ᱠᱟᱛᱷᱟ ᱨᱟᱯᱟᱪᱟᱜ ᱪᱟᱞᱟᱜ ᱠᱟᱱᱟ᱾ ᱟᱨ ᱱᱤᱛ ᱟᱹᱰᱤᱜᱟᱱ ᱯᱚᱱᱚᱛ ᱨᱮ 100 ᱴᱟᱠᱟ ᱦᱚᱸᱭ ᱯᱟᱨᱚᱢ ᱟᱠᱟᱫᱟᱭ᱾ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱡᱟᱹᱥᱛᱤ ᱟᱠᱟᱱᱛᱮ ᱠᱚᱝᱜᱨᱮᱥ ᱥᱟᱶᱛᱮ ᱟᱨᱦᱚᱸ ᱨᱟᱡᱽᱟᱹᱨᱤ ᱨᱮᱱ ᱱᱮᱛᱟ ᱠᱚ ᱛᱟᱞᱢᱟ ᱥᱚᱨᱠᱟᱨᱟᱜ ᱵᱤᱨᱩᱫᱽ ᱨᱮ ᱟᱠᱚᱣᱟᱜ ᱵᱤᱨᱳᱫᱷ ᱠᱚ ᱥᱚᱫᱚᱨᱮᱫ ᱠᱟᱱᱟ᱾ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱦᱚᱞᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱪᱮᱫᱟᱜ ᱡᱟᱹᱥᱛᱤᱜ ᱠᱟᱱᱟ, ᱱᱚᱣᱟ ᱨᱮᱭᱟᱜ ᱠᱟᱛᱷᱟᱭ ᱞᱟᱹᱭ ᱠᱮᱫᱟᱭ᱾ ᱥᱟᱶᱛᱮ ᱠᱚᱝᱜᱨᱮᱥ ᱱᱮᱛᱟ ᱨᱟᱦᱩᱞ ᱜᱟᱱᱫᱷᱤ ᱪᱮᱛᱟᱱ ᱨᱮ ᱟᱡᱟᱜ ᱟᱹᱲᱤᱥ ᱮ ᱥᱚᱫᱚᱨ ᱟᱠᱟᱫᱟᱭ᱾ महाराष्ट्र में क्यों महंगा है तेल? क्यों महंगा है तेल? राजस्थान में क्यों महंगा है तेल? क्यों महंगा है? पंजाब में क्यों महंगा है तेल? क्यों महंगा है? ऐसे गैर जिम्मेदार बयान राहुल गांधी ही दे सकते हैं, राहुल गांधी ही दे सकते हैं। आज मैं स्वीकार करता हूं, आज का जो प्राइस आई है, प्राइस आई है, ये नागरिकों को, कंज्यूमर को दिक्कत दे रहा है, इसमें कोई दो राय नहीं है, कोई दो राय नहीं है। लेकिन भारत सरकार हो या राज्य सरकार हो या राज्य सरकार है, कोरोना में लगभग 35,000 करोड़ से ज्यादा एक साल के अंदर टीका में खर्चा हो रहा है, टीका में खर्चा हो रहा है। ᱫᱷᱚᱨᱢᱮᱱᱫᱨᱚ ᱯᱨᱚᱫᱷᱟᱱ ᱟᱨᱦᱚᱸᱭ ᱞᱟᱹᱭ ᱠᱮᱫᱟ, ᱯᱚᱱᱚᱛ ᱠᱚᱨᱮ ᱡᱟᱦᱟᱸ ᱴᱮᱠᱥ ᱡᱟᱹᱥᱛᱤ ᱟᱠᱟᱫᱟ ᱠᱚ ᱯᱮᱴᱨᱳᱞ ᱪᱮᱛᱟᱱ ᱨᱮ, ᱚᱱᱟ ᱠᱚ ᱠᱚᱢ ᱦᱩᱭᱩᱜ ᱛᱟᱠᱚᱣᱟ, ᱤᱱᱟᱹᱠᱷᱟᱱ ᱜᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱫᱚ ᱠᱚᱢ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛᱚᱜ ᱵᱟᱹᱭ ᱵᱟᱹᱭ ᱛᱮ ᱠᱚᱢ ᱤᱫᱤᱜ ᱠᱟᱱᱟ ᱠᱳᱨᱳᱱᱟ ᱟᱡᱟᱨ, ᱢᱮᱱᱠᱷᱟᱱ ᱵᱟᱹᱲᱛᱤ ᱟᱠᱟ ᱜᱮ ᱢᱮᱱᱟᱜᱼᱟ ᱱᱤᱛᱚᱜ ᱫᱷᱟᱹᱵᱤᱡ ᱛᱮ ᱯᱮᱴᱨᱳᱞ ᱰᱤᱡᱮᱞ ᱨᱮᱱᱟᱜ ᱜᱚᱱᱚᱝ᱾ ᱱᱤᱛᱚᱜ ᱵᱷᱳᱨᱛᱮ ᱫᱤᱥᱚᱢ ᱨᱮᱱᱟᱜ ᱜᱚᱴᱟ ᱦᱚᱱᱚᱛ ᱠᱚᱨᱮ ᱧᱮᱞ ᱞᱮᱠᱷᱟᱱ ᱟᱨ ᱵᱟᱝ ᱯᱚᱱᱚᱛ ᱠᱚᱨᱮ ᱧᱮᱞ ᱞᱮᱠᱷᱟᱱ ᱜᱚᱱᱚᱝ ᱵᱟᱹᱲᱛᱤ ᱟᱠᱟ ᱜᱮ ᱢᱮᱱᱟᱜᱼᱟ᱾ ᱟᱨ ᱱᱤᱛᱚᱜ ᱫᱷᱟᱹᱵᱤᱡ ᱛᱮ 100 ᱴᱟᱠᱟ ᱦᱚᱸ ᱯᱟᱨᱚᱢ ᱟᱠᱟᱱᱟ, ᱥᱮᱧᱪᱩᱨᱤ ᱦᱚᱸ ᱯᱟᱨᱚᱢ ᱟᱠᱟᱱᱟ᱾ ᱡᱩᱫᱤ ᱵᱚᱱ ᱧᱮᱞ ᱠᱷᱟᱱ ᱫᱚ ᱡᱷᱚᱛᱚ ᱠᱷᱚᱱ ᱯᱩᱭᱞᱩ ᱨᱮ ᱫᱤᱞᱞᱤ ᱨᱮ ᱯᱮᱴᱨᱳᱞ ᱨᱮᱱᱟᱜ ᱜᱚᱱᱚᱝ ᱥᱮᱴᱮᱨ ᱟᱠᱟᱱᱟ 100 ᱠᱷᱚᱱ 4 ᱴᱟᱠᱟ ᱠᱚᱢ, ᱢᱮᱱᱫᱚ 96 ᱴᱟᱠᱟ 4 ᱯᱩᱭᱥᱟᱹ᱾ ᱚᱱᱟ ᱥᱟᱶᱛᱮ ᱰᱤᱡᱮᱞ ᱨᱮᱱᱟᱜ ᱜᱚᱱᱚᱝ ᱫᱚ ᱦᱩᱭ ᱠᱟᱱᱟ 87 ᱴᱟᱠᱟ 28 ᱯᱩᱭᱥᱟᱹ᱾ ᱚᱱᱠᱟᱜᱮ ᱵᱷᱳᱯᱟᱞ ᱨᱮᱦᱚᱸ 100 ᱠᱷᱚᱱ ᱡᱟᱹᱥᱛᱤ ᱯᱮᱴᱨᱳᱞ ᱨᱮᱱᱟᱜ ᱜᱚᱱᱚᱝ ᱯᱟᱨᱚᱢ ᱟᱠᱟᱱᱟ᱾ ᱵᱷᱳᱯᱟᱞ ᱨᱮ ᱯᱮᱴᱨᱳᱞ ᱨᱮᱱᱟᱜ ᱜᱚᱱᱚᱝ ᱫᱚ ᱦᱩᱭᱩᱜ ᱠᱟᱱᱟ 104 ᱴᱟᱠᱟ 59 ᱯᱩᱭᱥᱟᱹ ᱟᱨ ᱰᱤᱡᱮᱞ ᱨᱮᱱᱟᱜ ᱜᱚᱱᱚᱝ ᱫᱚ 95 ᱴᱟᱠᱟ 81 ᱯᱩᱭᱥᱟᱹ᱾ ᱚᱱᱠᱟᱜᱮ ᱞᱟᱫᱟᱠᱷ ᱨᱮ ᱯᱮᱴᱨᱳᱞ ᱨᱮᱱᱟᱜ ᱜᱚᱱᱚᱝ ᱥᱮᱴᱮᱨ ᱟᱠᱟᱱᱟ 101 ᱴᱟᱠᱟ 95 ᱯᱩᱭᱥᱟᱹ, ᱰᱤᱡᱮᱞ ᱨᱮᱱᱟᱜ ᱜᱚᱱᱚᱝ 93 ᱴᱟᱠᱟ 90 ᱯᱩᱭᱥᱟᱹ᱾ ᱟᱨ ᱢᱩᱢᱵᱟᱭ ᱨᱮ ᱯᱮᱴᱨᱳᱞ ᱨᱮᱱᱟᱜ ᱜᱚᱱᱚᱝ ᱫᱚ 102 ᱴᱟᱠᱟ 58 ᱯᱩᱭᱥᱟᱹ ᱟᱨ ᱰᱤᱡᱮᱞ ᱨᱮᱱᱟᱜ ᱜᱚᱱᱚᱝ 94 ᱴᱟᱠᱟ 90 ᱯᱩᱭᱥᱟᱹ᱾ ᱵᱟᱹᱲᱛᱤ ᱟᱠᱟ ᱜᱮ ᱢᱮᱱᱟᱜᱼᱟ ᱟᱨᱦᱚᱸ ᱟᱫᱷᱟᱱ ᱯᱚᱱᱚᱛ ᱠᱚᱨᱮ, ᱢᱮᱱᱫᱚ ᱡᱷᱚᱛᱚ ᱯᱚᱱᱚᱛ ᱞᱮᱠᱟ ᱫᱷᱟᱨᱟ ᱨᱮᱜᱮ 90 ᱴᱟᱠᱟ ᱠᱷᱚᱱ ᱵᱟᱹᱲᱛᱤ ᱢᱮᱱᱟᱜᱼᱟ᱾ ᱱᱚᱝᱠᱟ ᱨᱮ ᱠᱟᱹᱡ ᱛᱟᱞᱟᱝ ᱟᱯᱷᱚᱛ ᱦᱚᱸ ᱟᱯᱷᱚᱛ ᱞᱮᱫ ᱛᱟᱦᱮᱱ, ᱚᱱᱟ ᱥᱟᱶᱛᱮ ᱦᱩᱞᱥᱟᱹᱭ ᱦᱩᱭ ᱞᱮᱱ ᱛᱟᱦᱮᱱ ᱨᱟᱦᱩᱞ ᱜᱟᱱᱫᱷᱤᱭᱟᱜ ᱫᱚᱞ, ᱢᱮᱱᱫᱚ ᱠᱚᱝᱜᱨᱮᱥ ᱯᱟᱥᱴᱟ ᱥᱮᱱ ᱠᱷᱚᱱ᱾ ᱚᱱᱟ ᱦᱤᱥᱟᱹᱵ ᱛᱮ ᱵᱟᱱᱟᱨ ᱛᱟᱞᱢᱟ ᱟᱨ ᱯᱚᱱᱚᱛᱟᱜ ᱴᱮᱠᱥ ᱛᱟᱦᱮᱱ ᱠᱟᱱᱟ᱾ ᱵᱟᱱᱟ ᱦᱚᱲ ᱜᱮ ᱟᱭᱢᱟ ᱴᱮᱠᱥ ᱠᱤᱱ ᱦᱟᱛᱟᱣᱟ᱾ ᱚᱱᱟ ᱠᱷᱟᱹᱛᱤᱨ ᱛᱮ ᱡᱩᱫᱤ ᱛᱟᱞᱢᱟ ᱴᱮᱠᱥ ᱮ ᱦᱟᱛᱟᱣᱮᱫᱼᱟ, ᱪᱮᱫᱟᱜ ᱯᱚᱱᱚᱛ ᱠᱚ ᱵᱟᱠᱚ ᱠᱚᱢᱮᱜᱼᱟ? ᱪᱮᱫᱟᱜ ᱥᱮ ᱠᱚᱝᱜᱨᱮᱥᱟᱜ ᱥᱚᱨᱠᱟᱨ ᱡᱟᱦᱟᱸ ᱯᱚᱱᱚᱛ ᱨᱮ ᱢᱮᱱᱟᱜᱼᱟ, ᱚᱱᱟ ᱡᱟᱭᱜᱟ ᱠᱚᱨᱮ ᱦᱚᱸ, ᱚᱱᱟ ᱯᱚᱱᱚᱛ ᱠᱚᱨᱮ ᱦᱚᱸ ᱱᱤᱛᱚᱜ ᱫᱷᱟᱹᱵᱤᱡ ᱛᱮ ᱵᱟᱹᱲᱛᱤ ᱜᱮ ᱢᱮᱱᱟᱜᱼᱟ ᱯᱮᱴᱨᱳᱞ ᱰᱤᱡᱮᱞ ᱨᱮᱱᱟᱜ ᱫᱚᱨ᱾ ᱚᱱᱟ ᱠᱷᱟᱹᱛᱤᱨ ᱛᱮ ᱯᱮᱴᱨᱳᱞᱤᱭᱟᱢ ᱢᱚᱱᱛᱨᱤ ᱫᱷᱚᱨᱢᱮᱱᱫᱨᱚ ᱯᱨᱚᱫᱷᱟᱱᱮ ᱢᱮᱱ ᱞᱮᱫ ᱛᱟᱦᱮᱸᱫ, ᱪᱮᱫᱟᱜ ᱟᱠᱚᱣᱟᱜ ᱯᱚᱱᱚᱛ ᱠᱚᱨᱮ ᱵᱟᱹᱲᱛᱤ ᱢᱮᱱᱟᱜᱼᱟ, ᱱᱚᱣᱟ ᱤᱫᱤ ᱠᱟᱛᱮ ᱨᱟᱡᱽᱟᱹᱨᱤ ᱦᱚᱸ ᱢᱮᱱᱟᱜᱼᱟ᱾ बहुत फर्क पड़ रहा है, बहुत ज़्यादा। एक दिन पे दिन 2-4 रुपये, 2-4 रुपये करके बढ़ रहे हैं। आज 96 है, कल 100 हो जाएगा। तो उससे बहुत हमें नौकरी करने में बहुत दिक्कत हो रही है इससे। किस तरीके की दिक्कत आ रही है जब पेट्रोल बढ़ जाता है? यूँ आपका रोज का अप डाउन जो होता है, कितने का पहले ट्रिप डलवाते थे, अब कितने का डलवाना पड़ता है? पहले हम कम का डलवाते थे कि पहले के भी अपना ड्यूटी अप डाउन हो जाए। अब इतना के ना तो नौकरी हो सकती और ना इतना हम कमा रहे जितना हम पेट्रोल में लगा रहे हैं। इतनी हमारी सैलरी भी नहीं है जितना हमारे पेट्रोल में ज़्यादा पैसा खर्च हो रहा है। मेरा ये कहना है कि इसके मामले में सरकार को थोड़ा सा ध्यान देना चाहिए और जितना फ़र्क आम आदमी की जेब पर पड़ रहा है, कुछ तो रोज़गार जो है कोरोना की वजह से कम हो गए हैं, ख़त्म हो गए हैं, तो सरकार को नीति ऐसी लानी चाहिए कि गरीब आदमी को ज़्यादा मार ना झेलनी पड़े। और इसके पेट्रोल के जो दाम हैं या डीजल के जो भी दाम हैं, वो सब्जी से लेके ऊपर जो भी रोज़मर्रा की चीज़ें हैं, उनके भी दाम बढ़ाने में सहायक होते हैं। अगर ये दाम घट जाएंगे तो हो सकता है कि बहुत सुकून मिलेगा आम जनता। ᱞᱩᱫᱷᱤᱭᱟᱱᱟ ᱨᱮ ᱨᱟᱠᱷᱵᱟᱜᱽ ᱴᱚᱴᱷᱟ ᱨᱤᱱ 12 ᱥᱮᱨᱢᱟ ᱠᱷᱚᱱ 17 ᱥᱮᱨᱢᱟ ᱩᱢᱮᱨ ᱨᱤᱱ ᱟᱪᱮᱛᱤᱭᱟᱹ ᱠᱚᱣᱟᱜ ᱢᱚᱦᱚᱛ ᱠᱟᱹᱢᱤ᱾ 150 ᱠᱷᱚᱱ ᱦᱚᱸ ᱡᱟᱹᱥᱛᱤ ᱫᱟᱨᱮ ᱠᱚ ᱨᱚᱦᱚᱭ ᱟᱠᱟᱫᱼᱟ ᱟᱨ ᱱᱚᱣᱟ ᱠᱟᱹᱢᱤ ᱦᱚᱨᱟ ᱛᱟᱞᱟᱛᱮ ᱩᱱᱠᱩ ᱢᱟᱭᱠᱨᱳ ᱚᱠᱥᱤᱡᱮᱱ ᱪᱮᱢᱵᱟᱨ ᱢᱮᱱᱮᱫ ᱫᱚ ᱢᱤᱫᱴᱟᱝ ᱦᱩᱰᱤᱧ ᱵᱤᱨ ᱠᱚ ᱛᱮᱭᱟᱨ ᱟᱠᱟᱫᱼᱟ᱾ ᱢᱤᱫ ᱟᱪᱮᱛᱤᱭᱟᱹ ᱦᱟᱜ ᱞᱟᱹᱭ, ᱱᱚᱣᱟ ᱠᱚᱨᱳᱱᱟ ᱦᱟᱞᱚᱛ ᱨᱮ ᱡᱟᱹᱥᱛᱤ ᱦᱚᱲ ᱚᱠᱥᱤᱡᱮᱱ ᱨᱮᱱᱟᱜ ᱟᱱᱟᱴ ᱨᱮᱠᱚ ᱯᱟᱲᱟᱣ ᱞᱮᱱ ᱛᱟᱦᱮᱸᱫ ᱟᱨ ᱚᱱᱟᱛᱮ ᱚᱠᱥᱤᱡᱮᱱ ᱛᱤᱱᱟᱹᱜ ᱞᱟᱹᱠᱛᱤᱭᱟᱱᱟ ᱥᱟᱱᱟᱢ ᱦᱚᱲ ᱠᱚ ᱵᱩᱡᱷᱟᱹᱣ ᱫᱟᱲᱮ ᱟᱠᱟᱫᱼᱟ᱾ ᱟᱜᱟᱢ ᱨᱮ ᱛᱤᱥ ᱦᱚᱸ ᱚᱠᱥᱤᱡᱮᱱ ᱨᱮᱱᱟᱜ ᱟᱱᱟᱴ ᱟᱞᱚ ᱦᱩᱭᱩᱜ ᱢᱟ ᱟᱨ ᱡᱟᱦᱟᱸ ᱛᱤᱱᱟᱹᱜ ᱦᱩᱭ ᱫᱟᱲᱮᱭᱟᱜᱼᱟ ᱫᱟᱨᱮ ᱠᱚ ᱨᱚᱦᱚᱭ ᱦᱩᱭᱩᱜ ᱢᱟ, ᱚᱱᱟ ᱵᱟᱵᱚᱫ ᱛᱮ ᱟᱠᱚ ᱯᱟᱦᱴᱟ ᱥᱮᱱ ᱠᱷᱚᱱ ᱦᱚᱸ ᱵᱟᱲᱛᱮ ᱛᱟᱦᱮᱸ ᱠᱟᱱᱟ᱾ ᱱᱚᱣᱟ ᱢᱤᱫᱴᱟᱝ ᱱᱟᱯᱟᱭ ᱠᱩᱨᱩᱢᱩᱴᱩ ᱠᱟᱱᱟ ᱟᱨ ᱱᱚᱝᱠᱟᱱᱟᱜ ᱠᱩᱨᱩᱢᱩᱴᱩ ᱥᱟᱨᱦᱟᱣᱱᱟ ᱨᱮᱱᱟᱜ ᱞᱟᱹᱠᱛᱤ ᱢᱮᱱᱟᱜᱼᱟ᱾ भी आए थे तो यहाँ पर बहुत ज़्यादा कूड़ा होता था और यहाँ हर टाइम लाइक प्लास्टिक प्लास्टिक थी, तो ये डंप ग्राउंड था और यहाँ हर लोग आके कूड़ा फेंकते थे। तो हमने सोचा इतना ब्यूटीफुल गार्डन है रखबाग, तो हम इसे भी सुंदर बनाते। तो रोहित मेहरा अंकल ने हमें आइडिया दिया कि हम यहाँ पर एक माइक्रो फॉरेस्ट लगाते हैं। तो हमने अपने बच्चों की टीम इकट्ठी की और ये by the kids for the kids है। और वहाँ पर जो बोर्ड लगा है उस पर आप देख सकते हैं, उन सारे बच्चों ने मिलके यहाँ पर आके बहुत सारी डिफरेंट स्पीशीज ऑफ प्लांट्स लगाई हैं ताकि एक ऑक्सीजन चैम्बर। ᱡᱷᱟᱲᱠᱷᱚᱸᱰ ᱨᱮᱱᱟᱜ ᱠᱩᱴᱷᱤ ᱦᱚᱱᱚᱛ ᱯᱮᱞᱩᱞ ᱰᱟᱢ ᱥᱩᱨ ᱨᱮ ᱦᱟᱹᱛᱤᱭᱟᱹᱨ ᱥᱟᱶᱛᱮ ᱢᱚᱬᱮ ᱦᱚᱲ ᱠᱚ ᱟᱨᱮᱥᱴ ᱟᱠᱟᱫ ᱠᱚᱣᱟ ᱯᱩᱞᱤᱥ᱾ ᱩᱱᱠᱩ ᱢᱩᱫᱽᱨᱮ ᱯᱮᱭᱟ ᱱᱟᱵᱟᱞᱚᱠ ᱠᱚᱲᱟ ᱜᱤᱫᱽᱨᱟᱹ ᱢᱮᱱᱟᱜ ᱠᱚᱣᱟ ᱟᱨ ᱵᱟᱨ ᱦᱚᱲ ᱠᱚ ᱟᱨᱮᱥᱴ ᱟᱠᱟᱫ ᱠᱤᱱᱟ ᱯᱩᱞᱤᱥ ᱞᱟᱹᱭ, ᱩᱱᱠᱩ ᱠᱚᱫᱚ ᱢᱤᱫᱴᱟᱝ ᱜᱷᱟᱛᱟᱭ ᱠᱚᱨᱟᱣ ᱠᱩᱨᱩᱢᱩᱴᱩ ᱨᱮᱠᱚ ᱛᱟᱦᱮᱸ ᱠᱟᱱ ᱛᱟᱦᱮᱸᱫ᱾ ᱡᱷᱟᱲᱠᱷᱚᱸᱰ ᱠᱷᱩᱸᱴᱤ ᱦᱚᱱᱚᱛ ᱢᱩᱲᱦᱩᱫ ᱦᱚᱱᱚᱛ ᱴᱚᱴᱷᱟ ᱨᱮᱱᱟᱜ ᱯᱟᱞᱳᱞ ᱵᱟᱸᱫᱷ ᱥᱩᱨ ᱨᱮ ᱠᱨᱟᱭᱤᱢ ᱨᱮᱱᱟᱜ ᱯᱞᱮᱱ ᱵᱮᱱᱟᱣ ᱚᱠᱛᱚ ᱯᱮᱭᱟ ᱱᱟᱵᱟᱞᱚᱠ ᱠᱚᱲᱟ ᱜᱤᱫᱟᱹᱨ ᱥᱟᱶᱛᱮ ᱢᱚᱬᱮ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱴᱷᱮᱱ ᱠᱷᱚᱱ ᱵᱮᱟᱭᱤᱱᱤ ᱦᱟᱹᱛᱤᱭᱟᱹᱨ ᱠᱚ ᱧᱟᱢ ᱟᱠᱟᱫᱟ᱾ ᱯᱩᱞᱤᱥ ᱠᱷᱚᱵᱚᱨ ᱧᱟᱢ ᱠᱟᱛᱮ ᱛᱚᱞᱟᱥ ᱚᱵᱷᱤᱭᱟᱱ ᱠᱚ ᱪᱟᱞᱟᱣ ᱞᱮᱫᱟ᱾ ᱮᱨᱮᱥᱴ ᱟᱠᱟᱱ ᱠᱚᱲᱟ ᱜᱤᱫᱟᱹᱨ ᱠᱚ ᱢᱩᱫᱽᱨᱮ ᱥᱚᱥᱚ ᱴᱚᱞᱤ ᱨᱮᱱ ᱚᱨᱡᱩᱱ ᱞᱳᱦᱨᱟ, ᱠᱟᱴᱟᱞ ᱴᱚᱞᱤ ᱨᱮᱱ ᱚᱝᱠᱤᱛ ᱠᱩᱢᱟᱨ ᱥᱤᱝ, ᱱᱩᱝᱠᱤᱱ ᱵᱮᱜᱚᱨ ᱦᱚᱸ ᱯᱮᱭᱟ ᱠᱚᱢ ᱩᱢᱮᱨᱟᱱ ᱠᱚᱲᱟ ᱠᱚᱠᱚ ᱮᱨᱮᱥᱴ ᱟᱠᱟᱫ ᱠᱚᱣᱟ᱾ ᱥᱤᱸᱜᱮ ᱢᱟᱦᱟ ᱦᱤᱞᱳᱜ ᱯᱩᱞᱤᱥ ᱱᱟᱵᱟᱞᱚᱠ ᱠᱚᱲᱟ ᱜᱤᱫᱽᱨᱟᱹ ᱠᱚᱫᱚ ᱟᱠᱚᱣᱟᱜ ᱚᱲᱟᱜ ᱠᱚ ᱵᱷᱮᱡᱟ ᱟᱠᱟᱫ ᱠᱚᱣᱟ ᱟᱨ ᱵᱟᱨ ᱦᱚᱲ ᱫᱚᱠᱚ ᱮᱨᱮᱥᱴ ᱟᱠᱟᱫ ᱠᱤᱱᱟ᱾ ᱮᱥᱯᱤ ᱟᱥᱩᱛᱳᱥ ᱥᱮᱠᱷᱚᱨᱟᱜ ᱞᱟᱹᱭ, ᱫᱳᱥᱤ ᱠᱚᱫᱚ ᱠᱨᱟᱭᱤᱢ ᱨᱮᱱᱟᱜ ᱠᱚ ᱯᱞᱮᱱ ᱮᱫ ᱛᱟᱦᱮᱸᱫ᱾ ᱱᱚᱣᱟ ᱠᱷᱚᱵᱚᱨ ᱯᱩᱞᱤᱥ ᱴᱷᱮᱱ ᱦᱮᱡ ᱛᱟᱭᱚᱢ ᱢᱩᱲᱦᱩᱫ ᱦᱚᱱᱚᱛ ᱨᱮᱱ ᱤᱱᱪᱟᱨᱡᱽ ᱵᱤᱠᱨᱟᱱᱛᱚ ᱠᱩᱢᱟᱨ ᱟᱨᱦᱚᱸ ᱮᱴᱟᱜ ᱯᱩᱞᱤᱥ ᱴᱤᱢ ᱟᱛᱮ ᱩᱠᱩᱛᱮ ᱜᱷᱚᱴᱚᱱ ᱴᱷᱟᱶ ᱨᱮ ᱥᱮᱴᱮᱨ ᱠᱟᱛᱮ ᱩᱱᱠᱩ ᱠᱚ ᱥᱟᱵ ᱟᱠᱟᱫ ᱠᱚᱣᱟ᱾ ᱩᱱᱠᱩ ᱴᱷᱮᱱ ᱠᱷᱚᱱ ᱢᱤᱫᱴᱟᱝ ᱯᱤᱥᱛᱚᱞ, ᱯᱩᱱᱭᱟ ᱢᱤᱢᱤ ᱵᱩᱞᱮᱴ, ᱢᱤᱫᱴᱟᱝ ᱵᱮᱝᱠ ᱵᱳᱭ, ᱯᱩᱱᱭᱟ ᱢᱳᱵᱟᱭᱤᱞ, ᱢᱤᱫᱴᱟᱝ ᱯᱟᱣᱟᱨ ᱵᱮᱝᱠ ᱥᱟᱶᱛᱮ ᱵᱟᱨᱭᱟ ᱵᱟᱭᱤᱠ ᱠᱚ ᱧᱟᱢ ᱟᱠᱟᱫᱟ ᱟᱨ ᱥᱟᱱᱟᱢᱟᱜ ᱜᱮ ᱯᱩᱞᱤᱥ ᱠᱚ ᱡᱚᱵᱚᱛ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾